ᱠᱚᱭᱞᱟᱥᱜᱤᱨᱤ ᱠᱷᱚᱱᱟᱜ ᱚᱴᱳ ᱥᱟᱵ ᱠᱟᱛᱮ ᱱᱤᱛᱚᱜ ᱥᱤᱢᱲᱟᱪᱚᱞᱚᱢ ᱢᱚᱱᱫᱤᱨ ᱧᱮᱞ ᱞᱮ ᱥᱮᱱᱚᱜ ᱠᱟᱱᱟ᱾ ᱵᱤᱥᱟᱠᱷᱟᱯᱚᱴᱱᱚᱢ ᱠᱷᱚᱱᱟᱜ ᱰᱟᱭᱨᱮᱠᱴ ᱚᱴᱳ ᱥᱟᱵ ᱠᱟᱛᱮ ᱦᱚᱸᱯᱮ ᱪᱟᱞᱟᱣ ᱫᱟᱲᱮᱭᱟᱜᱼᱟ, ᱮᱵᱚᱝ ᱵᱤᱥᱟᱠᱷᱟᱯᱚᱴᱱᱚᱢ ᱠᱷᱚᱱᱟᱜ ᱨᱮᱞ ᱛᱮᱦᱚᱸ ᱯᱮ ᱪᱟᱞᱟᱣ ᱫᱟᱲᱮᱭᱟᱜᱼᱟ᱾ ᱵᱟᱨ ᱥᱮᱫ ᱠᱟᱛᱮ ᱜᱮ ᱦᱚᱨ ᱢᱮᱱᱟᱜᱼᱟ᱾ ᱪᱮᱫᱟᱜ ᱵᱟᱝᱢᱟ ᱟᱞᱮ ᱵᱤᱥᱟᱠᱷᱟᱯᱚᱴᱱᱚᱢ ᱠᱷᱚᱱᱟᱜ ᱚᱴᱳ ᱥᱟᱵ ᱠᱟᱛᱮ ᱢᱟᱲᱟᱝ ᱠᱚᱭᱞᱟᱥᱜᱤᱨᱤ ᱞᱮ ᱦᱮᱡ ᱞᱮᱱᱟ, ᱛᱚ ᱚᱸᱰᱮ ᱠᱷᱚᱱᱟᱜ ᱚᱴᱳ ᱥᱟᱵ ᱠᱟᱛᱮ ᱥᱤᱢᱲᱟᱪᱚᱞᱚᱢ ᱢᱚᱱᱫᱤᱨ ᱞᱮ ᱪᱟᱞᱟᱜ ᱠᱟᱱᱟ᱾ ᱛᱚ ᱪᱟᱞᱟᱜ ᱚᱠᱛᱚ ᱧᱮᱞᱟᱯᱮ ᱱᱚᱛᱮᱱᱟᱜ ᱦᱚᱨ ᱠᱚ ᱛᱤᱱᱟᱹᱜ ᱯᱚᱨᱤᱥᱠᱟᱨ ᱟᱨ ᱫᱷᱟᱨᱮ ᱫᱷᱟᱨᱮ ᱛᱮ ᱵᱩᱨᱩ ᱨᱮᱱᱟᱜ ᱵᱷᱤᱭᱩᱡᱽ ᱠᱚ ᱠᱷᱩᱵ ᱵᱷᱟᱜᱮ ᱧᱮᱞᱚᱜ ᱠᱟᱱᱟ᱾ ᱛᱚ ᱚᱱᱟ ᱠᱷᱟᱹᱛᱤᱨ ᱟᱯᱮ ᱦᱚᱸᱧ ᱫᱮᱠᱷᱟᱣ ᱟᱯᱮ ᱠᱟᱱᱟ ᱡᱮ ᱧᱮᱞ ᱯᱮ ᱥᱤᱢᱲᱟᱪᱚᱞᱚᱢ ᱪᱟᱞᱟᱜ ᱚᱠᱛᱚ ᱦᱚᱨ ᱠᱚᱨᱮᱱᱟᱜ ᱵᱷᱤᱭᱩᱡᱽ ᱛᱤᱱᱟᱹᱜ ᱢᱚᱡᱽ ᱟᱨ ᱛᱤᱱᱟᱹᱜ ᱪᱚᱨᱚᱠ ᱦᱚᱨ ᱠᱚ ᱧᱮᱞᱚᱜ ᱠᱟᱱᱟ ᱮᱵᱚᱝ ᱵᱷᱤᱭᱩᱡᱽ ᱠᱚ ᱧᱮᱞᱚᱜ ᱠᱟᱱᱟ᱾ ᱚᱱᱟ ᱠᱷᱟᱹᱛᱤᱨ ᱚᱴᱳ ᱛᱮ ᱤᱱᱡᱚᱭ ᱦᱟᱛᱟᱣ ᱟᱛᱮ ᱥᱤᱢᱲᱟᱪᱚᱞᱚᱢ ᱢᱚᱱᱫᱤᱨ ᱞᱮ ᱥᱮᱱᱚᱜ ᱠᱟᱱᱟ᱾ ᱱᱚᱜᱼᱚᱭ ᱧᱮᱞ ᱯᱮ, ᱥᱤᱢᱲᱟᱪᱚᱞᱚᱢ ᱢᱚᱱᱫᱤᱨ ᱥᱮᱱᱚᱜ ᱞᱟᱹᱜᱤᱫ ᱚᱱᱟ ᱱᱟᱣᱟ ᱜᱮ ᱢᱤᱫᱴᱟᱝ ᱦᱚᱨ, ᱞᱟᱦᱟ ᱛᱮᱫᱚ ᱮᱠᱫᱚᱢ ᱢᱤᱫᱴᱟᱝ ᱜᱮ ᱜᱟᱹᱰᱤ ᱪᱟᱞᱟᱜ ᱨᱮᱱᱟᱜ ᱦᱚᱨ ᱛᱟᱦᱮᱸ ᱠᱟᱱᱟ᱾ ᱱᱤᱛᱚᱜ ᱫᱚ ᱱᱚᱣᱟ ᱦᱚᱨ ᱠᱚ ᱥᱮᱬᱟᱭᱮᱫᱟ ᱠᱚ, ᱵᱟᱱᱟᱨ ᱯᱟᱦᱴᱟ ᱯᱩᱨᱟᱹ JCB ᱛᱮ ᱚᱲᱟᱜ ᱠᱚᱠᱚ ᱨᱟᱹᱯᱩᱫᱮᱜᱼᱟ ᱠᱚ᱾ ᱦᱚᱨ ᱠᱚ ᱠᱟᱹᱡ ᱠᱚ ᱚᱥᱟᱨ ᱧᱚᱜᱟ ᱠᱚ, ᱪᱮᱫᱟᱜ ᱵᱟᱝᱢᱟ ᱪᱟᱞᱟᱜ ᱦᱤᱡᱩᱜ ᱨᱮᱱᱟᱜ ᱚᱥᱩᱵᱤᱫᱷᱟ ᱦᱩᱭᱩᱜ ᱠᱟᱱ ᱠᱷᱟᱹᱛᱤᱨ᱾ ᱥᱤᱢᱲᱟᱪᱚᱞᱚᱢ ᱢᱚᱱᱫᱤᱨ ᱧᱮᱞ ᱞᱟᱹᱜᱤᱫ ᱵᱟᱦᱨᱮ ᱠᱷᱚᱱᱟᱜ ᱦᱚᱲ, ᱞᱟᱠᱷ ᱞᱟᱠᱷ ᱦᱚᱲ ᱧᱮᱞ ᱠᱚ ᱦᱤᱡᱩᱜ ᱠᱟᱱᱟ ᱠᱚ᱾ ᱚᱱᱟ ᱠᱷᱟᱹᱛᱤᱨ ᱦᱚᱨ ᱡᱩᱫᱤ ᱵᱟᱢ ᱥᱮᱬᱟᱭᱟ, ᱛᱟᱦᱚᱞᱮ ᱠᱷᱩᱵ ᱚᱥᱩᱵᱤᱫᱷᱟ ᱦᱩᱭᱩᱜ ᱠᱟᱱᱟ᱾ ᱠᱚᱭᱞᱟᱥᱜᱤᱨᱤ ᱠᱷᱚᱱ ᱵᱟᱥ ᱥᱟᱵ ᱠᱟᱛᱮ ᱠᱤᱝᱵᱟ ᱚᱴᱳ ᱠᱚ ᱥᱟᱵ ᱠᱟᱛᱮ ᱰᱟᱭᱨᱮᱠᱴ ᱥᱤᱢᱲᱟᱪᱚᱞᱚᱢ ᱯᱮ ᱦᱤᱡᱩᱜᱼᱟ᱾ ᱛᱚ ᱚᱴᱳ ᱵᱷᱟᱲᱟ, ᱚᱴᱳ ᱠᱚᱫᱚ ᱯᱨᱟᱭ 200-300 ᱴᱟᱠᱟ ᱠᱚ ᱞᱟᱹᱭᱟ ᱠᱚ᱾ ᱨᱮᱯᱤᱰᱳ ᱠᱚ ᱵᱷᱟᱲᱟ ᱞᱮᱠᱷᱟᱱ ᱫᱚ 200 ᱴᱟᱠᱟ ᱵᱷᱤᱛᱤᱨ ᱨᱮ ᱦᱩᱭᱩᱜᱼᱟ᱾ ᱯᱨᱟᱭ ᱠᱚᱭᱞᱟᱥᱜᱤᱨᱤ ᱠᱷᱚᱱᱟᱜ ᱥᱤᱢᱲᱟᱪᱚᱞᱚᱢ ᱛᱮ 14-15 ᱠᱤᱞᱳᱢᱤᱴᱟᱨ ᱦᱩᱭᱩᱜᱼᱟ᱾ ᱛᱚ ᱱᱚᱜᱼᱚᱭ ᱱᱚᱰᱮ ᱞᱮ ᱥᱮᱴᱮᱨ ᱟᱠᱟᱱᱟ᱾ ᱱᱤᱛᱚᱜ ᱱᱚᱰᱮ ᱠᱷᱚᱱᱟᱜ ᱴᱤᱠᱤᱴ ᱠᱟᱴᱟᱣ ᱠᱟᱛᱮᱫ ᱮᱠᱫᱚᱢ ᱦᱟᱱᱟ ᱵᱩᱨᱩ ᱪᱮᱛᱟᱱ ᱫᱮᱡ ᱦᱩᱭᱩᱜᱼᱟ᱾ ᱵᱩᱨᱩ ᱪᱮᱛᱟᱱ ᱨᱮᱜᱮ ᱢᱚᱱᱫᱤᱨ ᱢᱮᱱᱟᱜᱼᱟ᱾ ᱱᱚᱜᱼᱚᱭ ᱵᱩᱨᱩ ᱯᱮ ᱧᱮᱞ ᱧᱟᱢᱮᱫ ᱫᱚ, ᱚᱸᱰᱮ ᱠᱷᱚᱱᱟᱜ ᱵᱟᱥ ᱥᱟᱵ ᱠᱟᱛᱮᱫ ᱪᱮᱛᱟᱱ ᱫᱮᱡ ᱦᱩᱭᱩᱜᱼᱟ᱾ ᱛᱚ ᱜᱟᱛᱮ ᱠᱚ, ᱠᱚᱱᱴᱤᱱᱤᱭᱩ ᱵᱷᱤᱰᱤᱭᱳ ᱨᱮ ᱛᱟᱦᱮᱱ ᱛᱟᱵᱚᱱ ᱯᱮ, ᱯᱩᱭᱞᱩ ᱠᱷᱚᱱᱟᱜ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚ ᱫᱮᱞᱟ ᱵᱚᱱ, ᱥᱤᱢᱞᱟᱪᱚᱞᱚᱢ ᱢᱚᱱᱫᱤᱨ ᱚᱠᱟ ᱞᱮᱠᱟ ᱢᱮᱱᱟᱜᱼᱟ, ᱚᱱᱟ ᱦᱚᱸᱧ ᱫᱮᱠᱷᱟᱣ ᱟᱹᱜᱩ ᱟᱵᱚᱱᱟ᱾ ᱟᱹᱰᱤ ᱵᱷᱟᱹᱜᱤ ᱡᱟᱭᱜᱟ ᱠᱟᱱᱟ, ᱵᱩᱨᱩ ᱪᱮᱛᱟᱱ ᱨᱮ ᱧᱮᱞ ᱟᱹᱜᱩᱭᱟᱵᱚᱱ᱾ ᱡᱚᱦᱟᱨ ᱜᱮ ᱜᱟᱛᱮ ᱠᱚ, ᱥᱮᱨᱢᱟ ᱤᱯᱤᱞ ᱥᱟᱱᱛᱟᱲᱤ ᱵᱞᱚᱜ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ᱾ ᱜᱟᱛᱮ ᱠᱚ, ᱟᱨ ᱢᱤᱫᱴᱟᱝ ᱱᱟᱣᱟ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱛᱮᱦᱮᱧ ᱵᱷᱟᱭᱡᱟᱠ ᱨᱮᱱᱟᱜ ᱥᱤᱢᱞᱟᱪᱚᱞᱚᱢ ᱢᱚᱱᱫᱤᱨ ᱧᱮᱞ ᱞᱮ ᱦᱮᱡ ᱟᱠᱟᱱᱟ᱾ ᱛᱚᱵᱮ ᱵᱩᱨᱩ ᱪᱮᱛᱟᱱ ᱨᱮ ᱱᱚᱣᱟ ᱢᱚᱱᱫᱤᱨ ᱫᱚ ᱢᱮᱱᱟᱜᱼᱟ, ᱠᱷᱩᱵ ᱵᱷᱟᱹᱜᱤ ᱢᱚᱱᱫᱤᱨ ᱠᱟᱱᱟ᱾ ᱱᱚᱜᱼᱚᱭ ᱤᱧᱟᱹᱜ ᱛᱟᱭᱱᱚᱢ ᱨᱮ ᱵᱩᱨᱩ ᱯᱮ ᱧᱮᱞ ᱧᱟᱢᱮᱫ ᱫᱚ, ᱱᱚᱣᱟ ᱜᱮ ᱥᱤᱢᱞᱟᱪᱚᱞᱚᱢ ᱢᱚᱱᱫᱤᱨ ᱠᱟᱱᱟ᱾ ᱛᱚᱵᱮ ᱫᱮᱞᱟ ᱵᱚᱱ ᱯᱩᱭᱞᱩ ᱠᱷᱚᱱᱟᱜ ᱢᱩᱪᱟᱹᱫ ᱫᱷᱟᱹᱨᱤᱡ ᱵᱷᱤᱰᱤᱭᱳ ᱨᱮ ᱛᱟᱦᱮᱱ ᱛᱟᱵᱚᱱ ᱯᱮ᱾ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ᱾ ᱟᱢᱮᱢ ᱫᱮᱡᱚᱜ ᱠᱟᱱᱟ ᱨᱟᱦᱤ ᱪᱟᱹᱣᱰᱟᱹᱞ ᱪᱮᱛᱟᱱ᱾ ᱱᱚᱜᱼᱚᱭ ᱵᱟᱥ ᱯᱮ ᱧᱮᱞ ᱧᱟᱢᱮᱫ ᱫᱚ, ᱱᱚᱣᱟ ᱵᱟᱥ ᱛᱮᱜᱮ ᱠᱚ ᱤᱫᱤ ᱠᱚᱣᱟ ᱠᱚ᱾ ᱱᱚᱜᱼᱚ ᱱᱚᱝᱠᱟ ᱴᱤᱠᱤᱴ ᱱᱚᱰᱮ ᱠᱷᱚᱱᱟᱜ ᱜᱮᱫ ᱦᱩᱭᱩᱜᱼᱟ᱾ ᱴᱤᱠᱤᱴ ᱜᱮᱫ ᱛᱟᱭᱱᱚᱢ ᱦᱚᱸ ᱚᱱᱟ ᱵᱟᱥ ᱨᱮ ᱫᱮᱡ ᱦᱩᱭᱩᱜᱼᱟ᱾ ᱱᱚᱣᱟ ᱵᱟᱥ ᱛᱮᱜᱮ ᱠᱚ ᱤᱫᱤ ᱠᱚᱣᱟ ᱠᱚ, ᱟᱹᱜᱩ ᱠᱚᱣᱟ ᱠᱚ᱾ ᱟᱞᱮ ᱜᱮ ᱯᱳᱭᱞᱳ ᱠᱷᱟᱹᱞᱤ ᱵᱟᱥ ᱞᱮ ᱫᱮᱡ ᱮᱱᱟ᱾ ᱢᱤᱢᱤᱫ ᱦᱚᱲᱟᱜ 15 ᱴᱟᱠᱟ ᱠᱟᱛᱮ ᱴᱤᱠᱤᱴ᱾ ᱪᱮᱛᱟᱱ, ᱮᱠᱫᱚᱢ ᱵᱩᱨᱩ ᱪᱮᱛᱟᱱ ᱛᱮᱠᱚ ᱤᱫᱤ ᱠᱚᱣᱟ ᱠᱚ᱾ ᱱᱤᱛᱚᱜ ᱫᱚ ᱵᱩᱨᱩ ᱪᱮᱛᱟᱱ ᱛᱮ ᱤᱫᱤᱭᱮᱫ ᱞᱮᱭᱟ ᱠᱚ᱾ ᱧᱮᱞ ᱯᱮ, ᱪᱮᱛᱟᱱ ᱠᱷᱚᱱᱟᱜ ᱵᱩᱨᱩ ᱨᱮᱱᱟᱜ ᱥᱤᱱᱟᱨᱤ ᱴᱟᱜ ᱛᱤᱱᱟᱹᱜ ᱪᱚᱨᱚᱠ ᱧᱮᱞᱚᱜ ᱠᱟᱱᱟ, ᱟᱨ ᱪᱮᱛᱟᱱ ᱠᱷᱚᱱᱟᱜ ᱞᱟᱛᱟᱨ ᱨᱮ ᱚᱲᱟᱜ ᱠᱚ ᱛᱤᱱᱟᱹᱜ ᱪᱚᱨᱚᱠ ᱧᱮᱞᱚᱜ ᱠᱟᱱᱟ᱾ ᱵᱩᱨᱩ ᱟᱨ ᱨᱤᱢᱤᱞ ᱡᱮᱢᱚᱱ ᱢᱤᱫ ᱥᱟᱶᱛᱮ ᱵᱷᱤᱲᱟᱹᱣ ᱟᱠᱟᱱ ᱞᱮᱠᱟ ᱧᱮᱞᱚᱜ ᱠᱟᱱᱟ᱾ ᱛᱤᱱᱟᱹᱜ ᱠᱟᱹᱴᱤᱡ ᱠᱟᱹᱴᱤᱡ ᱧᱮᱞᱚᱜ ᱠᱟᱱᱟ᱾ ᱮᱠᱫᱚᱢ ᱪᱮᱛᱟᱱ ᱞᱮ ᱦᱮᱡ ᱥᱩᱨ ᱟᱠᱟᱱᱟ, ᱢᱚᱱᱫᱤᱨ ᱥᱩᱨ᱾ ᱟᱨ ᱢᱤᱫ ᱵᱟᱨ ᱢᱤᱱᱤᱴ ᱠᱷᱟᱱ ᱜᱮ ᱢᱚᱱᱫᱤᱨ ᱨᱮᱞᱮ ᱟᱬᱜᱚᱱᱟ᱾ ᱥᱤᱱᱟᱨᱤ ᱠᱷᱩᱵ ᱠᱷᱩᱵ ᱪᱚᱨᱚᱠ ᱥᱤᱱᱟᱨᱤ ᱢᱮᱱᱟᱜᱼᱟ ᱪᱮᱛᱟᱱ ᱠᱷᱚᱱ ᱞᱟᱛᱟᱨ ᱧᱮᱞ ᱞᱟᱹᱜᱤᱫ᱾ ᱠᱷᱩᱵ ᱵᱷᱟᱹᱜᱤ ᱡᱟᱭᱜᱟ ᱠᱟᱱᱟ᱾ ᱪᱮᱛᱟᱱ ᱨᱟᱠᱟᱵ ᱞᱟᱹᱜᱤᱫ ᱟᱸᱠᱟ ᱵᱟᱸᱠᱟ ᱦᱚᱨ ᱢᱮᱱᱟᱜᱼᱟ᱾ ᱠᱟᱹᱡ ᱪᱩᱞᱩᱝ ᱮᱢ ᱢᱤᱥᱴᱮᱠ ᱞᱮᱱᱠᱷᱟᱱ ᱪᱮᱛᱟᱱ ᱠᱷᱚᱱᱟᱜ ᱞᱟᱛᱟᱨ ᱮᱠᱫᱚᱢ ᱜᱟᱹᱰᱤ ᱯᱟᱞᱴᱤ ᱠᱟᱛᱮ ᱧᱩᱨᱩᱜᱼᱟ᱾ ᱟᱨ ᱱᱚᱰᱮᱱ ᱠᱚ ᱰᱨᱟᱭᱵᱷᱟᱨ ᱠᱚ ᱠᱷᱩᱵ ᱥᱢᱟᱨᱴᱞᱤ ᱜᱟᱹᱰᱤ ᱠᱚ ᱪᱟᱹᱞᱩᱭ ᱜᱮᱭᱟ, ᱠᱷᱩᱵ ᱵᱷᱟᱹᱜᱤ ᱜᱟᱹᱰᱤ ᱠᱚ ᱪᱟᱹᱞᱩᱭ ᱜᱮᱭᱟ᱾ ᱮᱠᱥᱯᱨᱮᱥ ᱰᱨᱟᱭᱵᱷᱟᱨ ᱪᱷᱟᱰᱟ ᱱᱚᱰᱮ ᱫᱚ ᱜᱟᱹᱰᱤ ᱵᱟᱢ ᱪᱟᱹᱞᱩ ᱫᱟᱲᱮᱭᱟᱜᱼᱟ, ᱵᱩᱨᱩ ᱪᱮᱛᱟᱱ ᱨᱮ ᱟᱹᱪᱩᱨ ᱟᱹᱪᱩᱨ ᱛᱮ ᱜᱟᱹᱰᱤ ᱨᱟᱠᱟᱵᱼᱟ᱾ ᱥᱮᱥ ᱢᱮᱥ ᱚᱠᱟᱨᱮ ᱵᱟᱥ ᱥᱴᱚᱯ, ᱚᱸᱰᱮ ᱫᱷᱟᱹᱨᱤᱡ ᱞᱮ ᱥᱮᱴᱮᱨᱮᱱᱟ᱾ ᱧᱮᱞ ᱯᱮ ᱫᱷᱟᱨᱮ ᱫᱷᱟᱨᱮ ᱛᱮ ᱵᱟᱥ ᱠᱚ, ᱜᱟᱹᱰᱤ ᱠᱚ, ᱫᱚᱠᱟᱱ ᱠᱚ, ᱛᱤᱱᱟᱹᱜ ᱥᱟᱱᱟᱢ ᱠᱤᱪᱷᱩ ᱢᱮᱱᱟᱜᱼᱟ᱾ ᱞᱟᱛᱟᱨ ᱠᱷᱚᱱᱟᱜ ᱪᱮᱛᱟᱱ ᱠᱚ ᱟᱹᱜᱩ ᱦᱚᱴᱚ ᱠᱟᱜ ᱞᱮᱭᱟ᱾ ᱪᱮᱛᱟᱱ ᱨᱮ ᱮᱠᱷᱚᱱᱳ ᱢᱚᱱᱫᱤᱨ ᱢᱮᱱᱟᱜᱼᱟ᱾ ᱪᱮᱛᱟᱱᱤᱧ ᱪᱟᱞᱟᱣ ᱞᱮᱱᱜᱮ, ᱛᱟᱨᱯᱚᱨᱮᱧ ᱫᱮᱠᱷᱟᱣ ᱟᱯᱮᱭᱟ᱾ ᱱᱚᱣᱟ ᱥᱤᱲᱤ ᱨᱮ ᱥᱤᱸᱫᱩᱨ ᱟᱨ ᱥᱟᱥᱟᱝ ᱯᱩᱨᱟᱹ ᱡᱚᱫ ᱡᱚᱫ ᱛᱮ ᱚᱠᱟ ᱞᱮᱠᱟ ᱧᱮᱞᱚᱜ ᱠᱟᱱᱟ, ᱧᱮᱞ ᱯᱮ᱾ ᱪᱮᱛᱟᱱ ᱩᱛᱟᱹᱨ ᱨᱮ ᱢᱚᱱᱫᱤᱨ ᱢᱮᱱᱟᱜᱼᱟ᱾ ᱠᱷᱩᱵ ᱥᱟᱵᱫᱷᱟᱱ ᱛᱮ ᱫᱮᱡ ᱦᱩᱭᱩᱜᱼᱟ, ᱵᱟᱝᱠᱷᱟᱱ ᱪᱮᱛᱟᱱ ᱠᱷᱚᱱ ᱥᱞᱤᱯ ᱠᱟᱛᱮ ᱮᱢ ᱦᱩᱡᱩᱲ ᱞᱮᱱᱠᱷᱟᱱ ᱮᱠᱫᱚᱢ ᱞᱟᱛᱟᱨ ᱫᱷᱟᱹᱨᱤᱡ ᱮᱢ ᱜᱷᱚᱞᱴᱟᱣ ᱧᱩᱨ ᱩᱛᱟᱹᱨᱚᱜᱼᱟ᱾ ᱟᱨ ᱦᱚᱲ ᱢᱟ ᱦᱚᱲ, ᱫᱚᱢᱮ ᱵᱷᱤᱲ ᱟᱠᱟᱱᱟ ᱛᱮᱦᱮᱧ ᱫᱚ᱾ ᱞᱟᱛᱟᱨ ᱨᱮᱫᱚ ᱠᱟᱨ ᱯᱟᱨᱠᱤᱝ ᱟᱨ ᱵᱟᱭᱤᱠ ᱯᱟᱨᱠᱤᱝ ᱠᱚ ᱢᱮᱱᱟᱜᱼᱟ᱾ ᱟᱨ ᱱᱚᱜᱼᱚᱭ ᱧᱮᱞ ᱧᱟᱢ ᱮᱫᱟ ᱯᱮ, ᱱᱚᱰᱮ ᱫᱚ ᱢᱮᱱ ᱜᱮᱴ ᱟᱨ ᱦᱟᱱᱟ ᱵᱷᱤᱛᱤᱨ ᱨᱮᱫᱚ ᱢᱮᱱ ᱢᱚᱱᱫᱤᱨ ᱠᱟᱱᱟ᱾ ᱪᱚᱞᱚ ᱵᱚᱱ ᱫᱮᱠᱷᱟᱣ ᱵᱚᱱᱟ, ᱵᱷᱤᱛᱤᱨᱤᱧ ᱵᱚᱞᱚ ᱞᱮᱱᱜᱮ᱾ ᱧᱮᱞ ᱠᱚᱯᱮ ᱚᱠᱟ ᱞᱮᱠᱟ ᱦᱚᱲ ᱠᱚ ᱵᱷᱤᱲ ᱟᱠᱟᱱᱟ ᱜᱚᱴᱟ ᱯᱟᱦᱴᱟ ᱜᱮ᱾ ᱟᱨ ᱱᱚᱰᱮ ᱫᱚ ᱵᱟᱯᱞᱟ ᱠᱚ, ᱱᱚᱣᱟ ᱢᱚᱱᱫᱤᱨ ᱨᱮᱜᱮ ᱵᱟᱯᱞᱟ ᱠᱚᱦᱚᱸ ᱦᱩᱭᱩᱜ ᱜᱮᱭᱟ᱾ ᱟᱨ ᱵᱷᱤᱛᱤᱨ ᱵᱚᱞᱚ ᱞᱟᱹᱜᱤᱫ ᱴᱤᱠᱤᱴ ᱜᱮᱫ ᱠᱟᱛᱮᱫ ᱵᱚᱞᱚ ᱦᱩᱭᱩᱜᱼᱟ᱾ ᱪᱮᱫᱟᱜ ᱵᱟᱝᱢᱟ ᱟᱞᱮ ᱞᱟᱭᱤᱱ ᱧᱮᱞ ᱛᱮᱜᱮ ᱵᱷᱤᱛᱤᱨ ᱵᱟᱞᱮ ᱵᱚᱞᱚ ᱫᱟᱲᱮᱭᱟᱫᱟ᱾ ᱮᱠᱫᱚᱢ ᱟᱹᱰᱤ ᱞᱚᱢᱵᱟ ᱞᱟᱭᱤᱱ, ᱢᱟᱱᱮ ᱥᱮᱛᱟᱜ ᱮᱢ ᱵᱚᱞᱚ ᱞᱮᱱᱠᱷᱟᱱ ᱟᱹᱭᱩᱵ ᱮᱱᱟᱢ ᱚᱰᱚᱠᱚᱜᱼᱟ᱾ ᱞᱟᱭᱤᱱ ᱧᱮᱞ ᱛᱮᱜᱮ ᱵᱷᱤᱛᱤᱨ ᱵᱟᱞᱮ ᱵᱚᱞᱚ ᱞᱮᱱᱟ᱾ ᱡᱟᱦᱟᱱᱟᱜ ᱜᱟᱛᱮ ᱠᱚ ᱟᱞᱚᱯᱮ ᱢᱚᱱᱮᱭᱟ, ᱟᱯᱥᱳᱥ ᱨᱮᱱᱟᱜ ᱠᱟᱛᱷᱟ, ᱵᱷᱤᱛᱤᱨᱤᱧ ᱵᱟᱹᱧ ᱫᱮᱠᱷᱟᱣ ᱫᱟᱲᱮᱭᱟᱜ ᱯᱮᱭᱟ, ᱵᱟᱦᱨᱮ ᱠᱷᱚᱱᱟᱜ ᱡᱟᱥᱴ ᱤᱧ ᱫᱮᱠᱷᱟᱣ ᱟᱯᱮᱭᱟ᱾ ᱜᱟᱛᱮ ᱠᱚ, ᱧᱮᱞ ᱯᱮ, ᱤᱧᱟᱹᱜ ᱛᱟᱭᱱᱚᱢ ᱨᱮ ᱱᱚᱣᱟ ᱥᱤᱢᱦᱟᱪᱚᱞᱚᱢ ᱨᱮᱱᱟᱜ ᱢᱚᱱᱫᱤᱨ ᱠᱟᱱᱟ᱾ ᱱᱚᱣᱟ ᱢᱚᱱᱫᱤᱨ ᱨᱮᱱᱟᱜ ᱠᱟᱛᱷᱟ ᱜᱤᱧ ᱞᱟᱹᱭ ᱟᱯᱮ ᱠᱟᱱᱟ᱾ ᱥᱟᱺᱜᱤᱧ ᱠᱷᱚᱱᱟᱜ ᱤᱧ ᱫᱮᱠᱷᱟᱣ ᱠᱚᱣᱟ ᱡᱮ ᱦᱚᱲ ᱚᱠᱟ ᱞᱮᱠᱟ ᱠᱚ ᱵᱷᱤᱲ ᱟᱠᱟᱱᱟ, ᱟᱨ ᱧᱮᱞ ᱯᱮ ᱢᱚᱱᱫᱤᱨ ᱛᱤᱱᱟᱹᱜ ᱪᱚᱨᱚᱠ ᱧᱮᱞᱚᱜ ᱠᱟᱱᱟ᱾ ᱡᱟᱦᱟᱸ ᱛᱤᱥ ᱜᱟᱛᱮ ᱠᱚ ᱥᱤᱢᱞᱟᱪᱚᱞᱚᱢ ᱢᱚᱱᱫᱤᱨ ᱧᱮᱞ ᱯᱮ ᱦᱤᱡᱩᱜ ᱠᱷᱟᱱ ᱵᱤᱥᱟᱠᱷᱟᱯᱚᱴᱱᱚᱢ, ᱵᱷᱟᱭᱡᱟᱠ ᱦᱤᱡᱩᱜ ᱛᱟᱵᱚᱱ ᱯᱮ᱾ ᱫᱚᱢᱮ ᱦᱚᱲ ᱠᱚ ᱯᱮᱨᱮᱡ ᱟᱠᱟᱱᱟ ᱠᱚ, ᱮᱠᱫᱚᱢ ᱵᱩᱨᱩ ᱪᱮᱛᱟᱱ ᱨᱮ ᱢᱮᱱᱟᱜᱼᱟ ᱢᱚᱱᱫᱤᱨ ᱴᱟᱜ᱾ ᱥᱤᱢᱞᱟᱪᱚᱞᱚᱢ ᱢᱚᱱᱫᱤᱨ ᱥᱟᱢᱟᱝ ᱨᱮ ᱟᱨ ᱢᱤᱫᱴᱟᱝ ᱦᱩᱰᱤᱧ ᱥᱟᱺᱦᱤᱡ ᱢᱤᱫᱴᱟᱝ ᱢᱚᱱᱫᱤᱨ ᱢᱮᱱᱟᱜᱼᱟ, ᱚᱸᱰᱮ ᱧᱮᱞ ᱯᱮ᱾ ᱚᱱᱟ ᱜᱮᱴ ᱴᱟᱜ ᱛᱤᱱᱟᱹᱜ ᱪᱚᱨᱚᱠ, ᱨᱟᱠᱠᱷᱚᱥ ᱨᱮᱱᱟᱜ ᱠᱚ᱾ ᱦᱟᱱᱮ ᱛᱤᱱᱟᱹᱜ ᱪᱮᱛᱟᱱ ᱨᱮ ᱢᱚᱱᱫᱤᱨ ᱧᱮᱞᱚᱜ ᱠᱟᱱᱟ, ᱧᱮᱞ ᱯᱮ᱾ ᱥᱮᱥᱢᱮᱥ ᱢᱚᱱᱫᱤᱨ ᱧᱮᱞ ᱠᱟᱛᱮᱫ ᱱᱤᱛᱚᱜ ᱚᱸᱰᱮ ᱠᱷᱚᱱᱟᱜ ᱟᱵᱟᱨ 15 ᱴᱟᱠᱟ ᱠᱟᱛᱮ ᱴᱤᱠᱤᱴ ᱜᱮᱫ ᱛᱟᱭᱱᱚᱢ ᱪᱮᱛᱟᱱ ᱠᱷᱚᱱᱟᱜ ᱞᱟᱛᱟᱨ ᱛᱮ ᱵᱟᱥ ᱛᱮᱠᱚ ᱟᱹᱜᱩ ᱦᱚᱴᱚ ᱠᱟᱯᱮᱭᱟ ᱠᱚ᱾ ᱵᱟᱥ ᱨᱮ ᱞᱟᱛᱟᱨ ᱦᱤᱡᱩᱜ ᱚᱠᱛᱚ ᱧᱮᱞ ᱯᱮ ᱥᱤᱱᱟᱨᱤ, ᱪᱮᱛᱟᱱ ᱠᱷᱚᱱᱟᱜ ᱞᱟᱛᱟᱨ ᱨᱮᱱᱟᱜ ᱥᱤᱱᱟᱨᱤ ᱴᱟᱜ ᱛᱤᱱᱟᱹᱜ ᱪᱚᱨᱚᱠ ᱧᱮᱞᱚᱜ ᱠᱟᱱᱟ, ᱠᱷᱩᱵ ᱪᱚᱨᱚᱠ ᱧᱮᱞᱚᱜ ᱠᱟᱱᱟ᱾ ᱜᱟᱛᱮ ᱠᱚ, ᱟᱯᱮ ᱦᱚᱸ ᱦᱤᱡᱩᱜ ᱛᱟᱵᱚᱱ ᱯᱮ ᱱᱚᱰᱮ ᱫᱟᱬᱟᱱ, ᱠᱷᱩᱵ ᱵᱷᱟᱜᱮ ᱡᱟᱭᱜᱟ ᱠᱟᱱᱟ ᱥᱤᱢᱞᱟᱪᱚᱞᱚᱢ᱾ ᱧᱮᱞ ᱯᱮ ᱫᱨᱤᱥᱥᱚᱴᱟ ᱚᱠᱟ ᱞᱮᱠᱟ ᱧᱮᱞᱚᱜ ᱠᱟᱱᱟ᱾ ᱡᱟᱦᱟᱸ ᱛᱤᱥ ᱵᱷᱟᱭᱡᱟᱠ ᱫᱟᱬᱟᱱ ᱯᱮ ᱦᱤᱡᱩᱜ ᱠᱷᱟᱱ, ᱢᱤᱫ ᱫᱤᱱ ᱨᱮᱱᱟᱜ ᱫᱚ ᱟᱞᱚᱯᱮ ᱯᱞᱟᱱᱤᱝᱟ, ᱢᱤᱱᱤᱢᱟᱢ 4 ᱫᱤᱱ 5 ᱫᱤᱱ ᱨᱮᱱᱟᱜ ᱯᱞᱟᱱᱤᱝ ᱠᱟᱛᱮ ᱦᱤᱡᱩᱜ ᱛᱟᱵᱚᱱ ᱯᱮ᱾ ᱪᱮᱫᱟᱜ ᱵᱟᱝᱢᱟ ᱢᱤᱫ ᱫᱤᱱ ᱨᱮᱫᱚ ᱥᱟᱱᱟᱢ ᱡᱤᱱᱤᱥ ᱵᱟᱢ ᱧᱮᱞ ᱯᱩᱨᱟᱹᱣ ᱫᱟᱲᱮᱭᱟᱜᱼᱟ᱾ ᱢᱟᱱᱮ ᱟᱹᱰᱤ ᱟᱢᱫᱟ ᱢᱚᱱᱫᱤᱨ ᱢᱮᱱᱟᱜᱼᱟ ᱱᱚᱰᱮ, ᱱᱚᱣᱟ ᱢᱚᱱᱫᱤᱨ ᱦᱟᱱᱟ ᱢᱚᱱᱫᱤᱨ ᱱᱚᱝᱠᱟ ᱫᱟᱬᱟ ᱫᱟᱬᱟ ᱛᱮᱜᱮ ᱟᱵᱟᱨ ᱱᱟᱱᱟ ᱨᱚᱠᱚᱢ ᱧᱮᱧᱮᱞ ᱨᱮᱱᱟᱜ ᱡᱟᱭᱜᱟ ᱦᱚᱸ ᱢᱮᱱᱟᱜᱼᱟ᱾ ᱛᱚ ᱚᱱᱟ ᱠᱷᱟᱹᱛᱤᱨ ᱤᱧ ᱞᱟᱹᱭ ᱟᱯᱮ ᱠᱟᱱᱟ, ᱡᱟᱦᱟᱸ ᱛᱤᱥ ᱯᱮ ᱦᱤᱡᱩᱜ ᱠᱷᱟᱱ ᱵᱟᱨᱥᱤᱧ 3 ᱢᱟᱦᱟ ᱨᱮᱱᱟᱜ ᱯᱞᱟᱱᱤᱝ ᱠᱟᱛᱮ ᱦᱤᱡᱩᱜ ᱛᱟᱵᱚᱱ ᱯᱮ᱾ ᱛᱚᱵᱮ ᱢᱟ ᱮᱱᱠᱷᱟᱱ ᱜᱟᱛᱮ ᱠᱚ, ᱥᱤᱢᱞᱟᱪᱚᱞᱚᱢ ᱢᱚᱱᱫᱤᱨ ᱤᱧ ᱧᱮᱞ ᱦᱚᱪᱚ ᱠᱮᱫ ᱯᱮᱭᱟ᱾ ᱡᱟᱦᱟᱸ ᱛᱤᱥ ᱟᱯᱮ ᱯᱮ ᱦᱤᱡᱩᱜ ᱠᱷᱟᱱ ᱵᱤᱥᱟᱠᱷᱟᱯᱚᱴᱱᱚᱢ ᱠᱷᱚᱱᱟᱜ ᱚᱴᱳ ᱛᱮ ᱯᱨᱟᱭ 300 ᱴᱟᱠᱟ ᱠᱚ ᱦᱟᱛᱟᱣᱟ ᱥᱤᱢᱞᱟᱪᱚᱞᱚᱢ ᱫᱷᱟᱹᱨᱤᱡ, 15 ᱠᱤᱞᱳᱢᱤᱴᱟᱨ ᱢᱮᱱᱟᱜᱼᱟ᱾ ᱟᱨ ᱞᱟᱛᱟᱨ ᱨᱮ 15 ᱴᱟᱠᱟ ᱜᱟᱹᱰᱤ ᱵᱷᱟᱲᱟ, ᱪᱮᱛᱟᱱ ᱠᱚ ᱨᱟᱠᱟᱵ ᱦᱚᱴᱚ ᱠᱟᱯᱮᱭᱟ᱾ ᱟᱨ ᱱᱚᱣᱟ ᱜᱮ ᱦᱩᱭᱩᱜ ᱠᱟᱱᱟ ᱥᱤᱢᱞᱟᱪᱚᱞᱚᱢ ᱢᱚᱱᱫᱤᱨ᱾ ᱛᱚ ᱢᱟ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱮᱥᱤ ᱵᱮᱥᱤ ᱥᱮᱭᱟᱨ ᱛᱟᱵᱚᱱ ᱯᱮ᱾